ନିଅ। ମାନି ନିଅ, ମାନି ନିଅ। ନ ମାନିଲେ ଆଶା କର୍ମୀଟା ଜବାବ ଦେବ। ଜବାବ ଦେବ, ଜବାବ ଦେବ। ନ ମାନିଲେ ଓଡ଼ିଶା ରାଜ୍ୟ ସରକାର ଜବାବ ଦେବ। ଜବାବ ଦେବ, ଜବାବ ଦେବ। ଜବାବ ଦେବ ରେ ଜବାବ ଦେବ। ଜବାବ ଦେବ, ଜବାବ ଦେବ। ରାଷ୍ଟ୍ରଭକ୍ତ ଆଶା ଭଉଣୀ ହୁଅ ଏକ। ᱴᱷᱟᱹᱠᱩᱨᱢᱩᱰᱟ ᱦᱚᱥᱯᱤᱴᱟᱞ ᱥᱟᱢᱟᱝ ᱨᱮ ᱟᱥᱟ ᱠᱟᱹᱢᱤᱭᱟᱹ ᱠᱚᱣᱟᱜ ᱫᱷᱟᱨᱱᱟ᱾ ᱡᱚᱦᱟᱨ, ᱤᱧ ᱜᱮ ᱤᱱᱫᱩᱥᱢᱤᱛᱟ ᱥᱚᱨᱮᱱ, ᱟᱹᱫᱤᱢ ᱱᱤᱭᱩᱡᱽ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱢᱚᱭᱩᱨᱵᱷᱚᱸᱡᱽ ᱦᱚᱱᱚᱛ ᱨᱮᱱᱟᱜ ᱴᱷᱟᱹᱠᱩᱨᱢᱩᱰᱟ ᱦᱚᱥᱯᱤᱴᱟᱞ ᱥᱟᱢᱟᱝ ᱨᱮ ᱳᱰᱤᱥᱟ ᱨᱟᱡᱽᱡᱚ ᱟᱥᱟ ᱠᱟᱹᱢᱤᱭᱟᱹ ᱠᱩᱢᱩᱴ ᱯᱟᱦᱴᱟ ᱠᱷᱚᱱ ᱮᱭᱟᱭ ᱫᱚᱯᱷᱟ ᱫᱟᱹᱵᱤ ᱨᱮ ᱫᱷᱟᱨᱱᱟ ᱨᱮᱠᱚ ᱫᱩᱲᱩᱵ ᱟᱠᱟᱱᱟ᱾ ᱟᱠᱚᱣᱟᱜ ᱫᱟᱹᱵᱤ ᱠᱚᱫᱚ ᱵᱷᱟᱨᱚᱛᱤᱭᱚ ᱥᱣᱟᱥᱛᱷᱚ ᱢᱤᱥᱚᱱ ᱥᱚᱛᱚᱭ ᱢᱟᱠᱚ ᱟᱨ ᱟᱥᱟ ᱠᱟᱹᱢᱤᱭᱟᱹ ᱠᱚ ᱥᱚᱨᱠᱟᱨᱤ ᱢᱟᱱᱭᱚᱛᱟ ᱧᱟᱢ ᱥᱟᱶᱛᱮ 18,000 ᱴᱟᱠᱟ ᱫᱚᱨᱢᱟ ᱠᱚ ᱧᱟᱢ ᱢᱟ᱾ ᱥᱚᱨᱠᱟᱨᱤ ᱢᱟᱱᱭᱚᱛᱟ ᱟᱹᱣᱨᱤ ᱧᱟᱢ ᱵᱷᱩᱨ ᱡᱤᱨᱟᱹᱜ ᱠᱟᱱ ᱠᱟᱹᱢᱤᱭᱟᱹ ᱠᱚ 5 ᱞᱟᱠᱷ ᱴᱟᱠᱟ ᱥᱟᱶᱛᱮ ᱪᱟᱸᱫᱚ ᱯᱤᱪᱷᱤ 5,000 ᱴᱟᱠᱟ ᱠᱚ ᱮᱢᱟ ᱠᱚᱢᱟ᱾ ᱠᱟᱹᱢᱤ ᱥᱚᱢᱚᱭ ᱨᱮ ᱜᱚᱡ ᱮᱱᱠᱷᱟᱱ 5 ᱞᱟᱠᱷ ᱴᱟᱠᱟ ᱥᱟᱶᱛᱮ ᱚᱲᱟᱜ ᱦᱚᱲ ᱠᱷᱚᱱ ᱢᱤᱫ ᱦᱚᱲ ᱪᱟᱹᱠᱨᱤ ᱠᱚ ᱮᱢᱟ ᱠᱚᱢᱟ᱾ ᱚᱱᱠᱟ ᱜᱮ ᱟᱭᱢᱟ ᱜᱟᱱ ᱫᱟᱹᱵᱤ ᱤᱫᱤ ᱠᱟᱛᱮ ᱫᱷᱟᱨᱱᱟ ᱨᱮᱠᱚ ᱫᱩᱲᱩᱵ ᱟᱠᱟᱱᱟ ᱟᱨ ᱢᱤᱫ ᱫᱟᱹᱵᱤ ᱥᱟᱠᱟᱢ ᱴᱷᱟᱹᱠᱩᱨᱢᱩᱰᱟᱹ ᱢᱮᱰᱤᱠᱮᱞ ᱤᱱᱪᱟᱨᱡᱽ ᱦᱚᱛᱮᱛᱮ CDMO ᱠᱚ ᱮᱢ ᱟᱠᱟᱫ ᱫᱮᱭᱟ᱾ ᱫᱟᱹᱵᱤ ᱟᱹᱣᱨᱤ ᱯᱩᱨᱟᱹᱜ ᱵᱷᱳᱨ ᱫᱷᱟᱨᱱᱟ ᱨᱮᱠᱚ ᱫᱩᱲᱩᱵᱼᱟ ᱢᱮᱱᱛᱮ ᱠᱚ ᱞᱟᱹᱭ ᱟᱠᱟᱫᱼᱟ᱾ ᱴᱷᱟᱹᱠᱩᱨᱢᱩᱰᱟᱹ ᱠᱷᱚᱱ ᱠᱨᱤᱥᱱᱚ ᱪᱚᱱᱫᱨᱚ ᱢᱩᱨᱢᱩᱣᱟᱜ ᱨᱤᱯᱳᱨᱴ, ᱟᱹᱫᱤᱢ ᱱᱤᱭᱩᱡᱽ᱾ ᱟᱹᱞᱤᱧᱟᱜ ᱧᱩᱛᱩᱢ ᱦᱩᱭᱩᱜ ᱠᱟᱱᱟ ᱢᱟᱞᱚᱛᱤ ᱢᱩᱨᱢᱩ, ᱥᱟᱵ ᱥᱮᱱᱴᱟᱨ ᱦᱩᱭᱩᱜ ᱠᱟᱱᱟ ᱠᱮᱱᱫᱩᱡᱷᱚᱨ᱾ ᱛᱚ ᱟᱹᱞᱤᱧ ᱫᱟᱹᱵᱤ ᱨᱮᱭᱟᱜ ᱫᱩᱲᱩᱵ ᱨᱮᱭᱟᱜ ᱠᱟᱨᱚᱱ ᱦᱩᱭᱩᱜ ᱠᱟᱱᱟ, 2005 ᱠᱷᱚᱱᱟᱜ ᱟᱥᱟᱭ ᱥᱤᱞᱮᱠᱥᱚᱱ ᱠᱮᱫ ᱠᱚᱣᱟ᱾ ᱛᱚ 2022 ᱦᱩᱭᱮᱱ ᱜᱮᱭᱟ, 16-17 ᱵᱚᱨᱥᱚ ᱦᱩᱭᱩᱜ ᱠᱟᱱ ᱜᱮᱭᱟ᱾ ᱛᱮᱦᱮᱧ ᱦᱟᱹᱵᱤᱡ ᱛᱮ ᱢᱟᱱᱮ ᱟᱥᱟᱣᱟᱜ ᱫᱚᱨᱢᱟ ᱱᱤᱛᱚᱜ ᱦᱟᱹᱵᱤᱡ ᱛᱮ ᱵᱟᱭ ᱠᱚᱨᱟᱣ ᱟᱠᱟᱫᱟ᱾ ᱚᱱᱟᱜᱮ ᱟᱞᱮ ᱫᱚ ᱟᱹᱰᱤ ᱡᱳᱨ ᱱᱩᱭ ᱥᱚᱨᱠᱟᱨ ᱞᱮ ᱟᱹᱲᱤᱥᱟᱭ ᱠᱟᱱᱟ᱾ ᱛᱚ ᱚᱱᱟᱜᱮ ᱛᱤᱥ ᱢᱟᱱᱮ ᱟᱡ ᱮ ᱫᱚᱨᱢᱟ ᱟᱞᱮᱭᱟᱭ, ᱚᱱᱟ ᱠᱷᱟᱱ ᱫᱚ ᱟᱹᱰᱤ ᱞᱮ ᱠᱩᱥᱤᱜᱼᱟ ᱦᱩᱱᱟᱹᱝ᱾ ᱟᱨ ᱢᱤᱫᱴᱟᱝ ᱮᱸᱜᱟᱛ ᱰᱮᱞᱤᱵᱷᱟᱨᱤ ᱦᱤᱡᱩᱜ ᱠᱟᱱᱟᱭ, ᱚᱱᱟ ᱥᱟᱶᱛᱮ ᱟᱞᱮ ᱫᱚ ᱟᱹᱜᱩᱭᱮᱫ ᱞᱮᱭᱟ, ᱞᱮ ᱥᱮᱱᱚᱜ ᱠᱟᱱᱟᱞᱮ, ᱦᱤᱡᱩᱜ ᱠᱟᱱᱟᱞᱮ, ᱥᱮᱱᱚᱜ ᱠᱟᱱᱟᱞᱮ, ᱠᱤᱱᱛᱩ ᱟᱞᱮ ᱫᱚ ᱪᱮᱫ ᱦᱚᱸ ᱚᱱᱟ ᱨᱮᱭᱟᱜ ᱤᱭᱟᱹ ᱫᱚ ᱵᱟᱭ ᱮᱢᱟᱞᱮ ᱠᱟᱱᱟ, ᱢᱟᱱᱮ ᱯᱚᱭᱥᱟ ᱯᱚᱛᱨᱚ ᱪᱮᱫ ᱦᱚᱸ ᱚᱱᱟ ᱨᱮᱭᱟᱜ ᱤᱭᱟᱹ ᱫᱚ ᱵᱟᱭ ᱮᱢᱟᱞᱮ ᱠᱟᱱᱟ᱾ ᱫᱤᱱ ᱦᱤᱞᱳᱜ ᱜᱮ ᱱᱚᱝᱠᱟ ᱜᱮ ᱠᱷᱚᱴᱟᱣᱮᱫ ᱞᱮᱭᱟ, ᱢᱟᱱᱮ ᱯᱩᱠᱷᱨᱤ ᱪᱷᱟᱹᱱᱤ ᱠᱮᱫ ᱞᱮᱠᱟ ᱟᱞᱮ ᱫᱚ ᱥᱚᱨᱠᱟᱨ ᱫᱚᱭ ᱪᱷᱟᱹᱱᱤᱭᱮᱫ ᱞᱮᱭᱟ᱾ ᱱᱩᱭ ᱥᱚᱨᱠᱟᱨ ᱫᱚ, ᱱᱚᱵᱤᱱ ᱥᱚᱨᱠᱟᱨ ᱫᱚ ᱪᱮᱠᱟ ᱟᱸᱫᱷᱟ ᱜᱮᱭᱟᱭ ᱪᱮ ᱠᱟᱬᱟ ᱜᱮᱭᱟᱭ? ᱢᱮᱫ ᱫᱚ ᱠᱤᱪᱷᱤ ᱦᱚᱸ ᱢᱟᱱᱮ ᱟᱭᱳ ᱵᱟᱵᱟ ᱦᱟᱜ ᱫᱟᱭᱟ ᱢᱚᱢᱚᱛᱟ ᱛᱮ ᱠᱟᱹᱴᱤᱡ ᱦᱚᱸ ᱛᱟᱭ ᱵᱟᱹᱱᱩᱜ ᱟᱱᱟ᱾ ᱚᱱᱟᱜᱮ ᱟᱫᱚ ᱟᱞᱮ ᱫᱚ ᱵᱟᱞᱮ ᱠᱩᱥᱤᱜ ᱠᱟᱱᱟ᱾ ᱡᱟᱦᱟᱸ ᱛᱤᱱᱟᱹᱜ ᱱᱚᱣᱟ ᱟᱴ ᱫᱚᱯᱷᱟ ᱤᱭᱟᱹ ᱢᱮᱱᱟᱜᱼᱟ, 9 ᱛᱟᱹᱨᱤᱠᱷ ᱦᱟᱹᱵᱤᱡ ᱟᱞᱮ ᱫᱚ ᱱᱚᱝᱠᱟ ᱜᱮ ᱫᱩᱲᱩᱵ ᱜᱮᱞᱮ ᱛᱟᱦᱮᱱᱟ᱾ ᱛᱚ ᱫᱤᱫᱤ, ᱟᱨ ᱥᱚᱨᱠᱟᱨ ᱡᱩᱫᱤ ᱟᱯᱮᱭᱟᱜ ᱫᱟᱹᱵᱤ ᱵᱟᱭ ᱟᱸᱡᱚᱢᱟ, ᱮᱱᱠᱷᱟᱱ ᱟᱯᱮ ᱪᱮᱫ ᱯᱮ ᱪᱤᱠᱟᱹᱭᱟ? ᱟᱨ ᱱᱚᱝᱠᱟ ᱜᱮᱞᱮ ᱛᱟᱦᱮᱱᱟ, ᱱᱚᱝᱠᱟ ᱜᱮᱞᱮ ᱚᱱᱚᱥᱚᱱᱟ ᱟᱨ ᱵᱟᱞᱮ ᱟᱲᱟᱜ ᱮᱭᱟ᱾ ᱟᱨ ᱡᱮ ᱯᱚᱨᱡᱚᱱᱛᱚ ᱠᱟᱹᱢᱤ ᱵᱟᱭ ᱥᱟᱠᱥᱮᱥ ᱟᱠᱟᱫ ᱞᱮᱭᱟ, ᱮᱱᱠᱷᱟᱱ ᱫᱚ ᱩᱱᱟᱹᱜ ᱫᱤᱱ ᱦᱟᱹᱵᱤᱡ ᱟᱞᱮ ᱫᱩᱲᱩᱵ ᱛᱮᱜᱮ ᱦᱩᱭ ᱟᱞᱮ᱾ ᱛᱮᱦᱮᱧ ᱢᱟ ᱱᱚᱣᱟ ᱴᱷᱟᱹᱠᱩᱨᱢᱩᱸᱰᱟ ᱱᱚᱣᱟ ᱢᱮᱰᱤᱠᱮᱞ ᱨᱮᱞᱮ ᱫᱩᱲᱩᱵ ᱟᱠᱟᱱᱟ, ᱛᱚ ᱟᱨᱦᱚᱸ ᱵᱷᱩᱵᱽᱱᱮᱥᱚᱨ ᱨᱟᱡᱽ ᱨᱟᱥᱛᱟ ᱨᱮᱦᱚᱸ ᱞᱮ ᱫᱩᱲᱩᱵ ᱟᱠᱟᱱᱟ᱾ ᱛᱚ ᱟᱨᱦᱚᱸ ᱡᱩᱫᱤ ᱤᱭᱟᱹ ᱠᱷᱟᱱ ᱫᱚ ᱱᱚᱝᱠᱟ ᱜᱮ ᱟᱨᱦᱚᱸ ᱞᱮ ᱫᱩᱲᱩᱵ ᱜᱮᱭᱟ᱾ ᱮᱱ ᱨᱮᱦᱚᱸ ᱱᱚᱣᱟ ᱫᱟᱹᱵᱤ ᱟᱡ ᱯᱩᱨᱚᱬ ᱞᱟᱹᱜᱤᱫ ᱛᱮ ᱟᱡ ᱮ ᱪᱮᱥᱴᱟᱭ ᱢᱟ᱾ ᱡᱟᱦᱟᱸ ᱛᱤᱱᱟᱹᱜ ᱞᱚᱜᱚᱱᱮ ᱪᱮᱥᱴᱟᱭᱟ, ᱩᱱᱟᱹᱜ ᱞᱮᱠᱟᱱ ᱟᱞᱮ ᱦᱚᱸ ᱫᱟᱹᱵᱤ ᱤᱭᱟᱹ ᱞᱮ ᱢᱟᱱᱟᱣ ᱟᱞᱮ᱾ ᱟᱨ ᱡᱩᱫᱤ ᱵᱟᱭ ᱪᱮᱥᱴᱟᱭᱟ, ᱮᱱᱠᱷᱟᱱ ᱫᱚ ᱟᱞᱮ ᱱᱚᱝᱠᱟ ᱜᱮᱞᱮ ᱥᱚᱵ ᱫᱤᱱ ᱫᱩᱲᱩᱵ ᱨᱮᱜᱮ ᱞᱮ ᱛᱟᱦᱮᱱᱟ᱾ ᱤᱧ ᱫᱚ ᱦᱩᱭᱩᱜ ᱠᱟᱹᱱᱟᱹᱧ ᱯᱷᱩᱞᱢᱚᱬᱤ ᱠᱤᱥᱠᱩ, ᱢᱚᱦᱚᱞᱰᱤᱦᱟ ᱥᱚᱵ ᱥᱮᱱᱴᱟᱨ ᱨᱤᱱᱤᱡ ᱟᱥᱟ᱾ ᱛᱮᱦᱮᱧ ᱪᱮᱫᱟᱜ ᱵᱚᱱ ᱱᱚᱰᱮ ᱵᱚ ᱡᱟᱣᱨᱟ ᱟᱠᱟᱱᱟ? ᱟᱞᱮ ᱱᱚᱣᱟ ᱠᱷᱟᱹᱛᱤᱨ ᱞᱮ ᱫᱩᱲᱩᱵ ᱟᱠᱟᱱᱟ ᱡᱮ ᱩᱱᱟᱹᱜ ᱫᱤᱱ ᱟᱞᱮ ᱟᱥᱟ ᱠᱚᱨᱢᱤ 15-16 ᱵᱚᱨᱥᱚ ᱦᱩᱭᱱᱟ ᱠᱟᱹᱢᱤ ᱠᱟᱱᱟᱞᱮ, ᱛᱚ ᱪᱮᱫ ᱦᱚᱸ ᱥᱚᱨᱠᱟᱨ ᱟᱞᱮ ᱪᱮᱫ ᱦᱚᱸ ᱵᱟᱭ ᱮᱢᱟ ᱞᱮ ᱠᱟᱱᱟ᱾ ᱛᱚ ᱪᱚᱠᱞᱮᱴ ᱢᱤᱫᱴᱟᱝ ᱜᱤᱫᱽᱨᱟᱹ ᱡᱚᱢ ᱠᱟᱛᱮ ᱡᱟᱦᱟᱸ ᱞᱮᱠᱟᱭ ᱮᱢᱟᱭ ᱠᱟᱱᱟ, ᱤᱱᱠᱟᱹ ᱜᱮ ᱟᱞᱮ ᱮᱢᱟ ᱞᱮ ᱠᱟᱱᱟ, ᱪᱮᱫ ᱦᱚᱸ ᱟᱞᱮᱭᱟᱜ ᱠᱟᱛᱷᱟ ᱵᱟᱭ ᱵᱩᱡᱷᱟᱹᱣᱮᱫᱼᱟ᱾ ᱛᱚ ᱟᱞᱮ ᱢᱟᱱᱮ 18ᱴᱤ ᱫᱟᱹᱵᱤ ᱞᱟᱹᱜᱤᱫ ᱟᱞᱮ ᱞᱮ ᱫᱩᱲᱩᱵ ᱟᱠᱟᱱᱟ ᱡᱮ ᱟᱞᱮ 18,000 ᱴᱟᱠᱟ ᱢᱟᱥᱚ ᱛᱮ ᱮᱢᱟ ᱞᱮ ᱢᱟ, ᱟᱨ ᱡᱟᱦᱟᱸᱭ ᱠᱳᱵᱷᱤᱰ ᱨᱮ ᱟᱭᱳ ᱠᱚ ᱜᱩᱡᱩᱜ ᱠᱟᱱᱟ, ᱢᱟᱱᱮ ᱟᱥᱟ ᱠᱚᱨᱢᱤ ᱠᱚ ᱜᱩᱡᱩᱜ ᱠᱟᱱᱟ, ᱩᱱᱠᱩ ᱡᱚᱛᱚ ᱮᱢᱟ ᱠᱚᱢᱟ ᱯᱮ ᱢᱟ, ᱟᱨ ᱟᱞᱮ ᱨᱤᱴᱟᱭᱟᱨ ᱯᱚᱨᱮ 5 ᱞᱚᱠᱷᱚ ᱴᱟᱠᱟ, 5,000 ᱴᱟᱠᱟ ᱠᱟᱛᱮ ᱮᱢᱟ ᱞᱮ ᱢᱟ, ᱟᱨ ᱡᱟᱦᱟᱸᱭ ᱠᱳᱵᱷᱤᱰ ᱨᱮᱠᱚ ᱜᱚᱡ ᱟᱠᱟᱱᱟ ᱩᱱᱠᱩ 5 ᱞᱚᱠᱷᱚ ᱠᱟᱛᱮ ᱴᱟᱠᱟ ᱮᱢᱟ ᱠᱚᱢᱟ, ᱟᱨ ᱡᱟᱦᱟᱸᱭ ᱨᱤᱴᱟᱭᱟᱨ ᱮᱱ ᱯᱚᱨᱮ ᱡᱟᱦᱟᱸᱭ ᱠᱟᱹᱢᱤ ᱵᱮᱲᱟ ᱨᱮ ᱜᱩᱡᱩᱜ ᱠᱟᱱᱟᱭ, ᱩᱱᱤ ᱡᱮᱢᱛᱤ ᱟᱭᱟᱜ ᱟᱠᱚ ᱚᱲᱟᱜ ᱦᱚᱲ ᱵᱷᱚᱨᱚᱬ ᱯᱳᱥᱚᱬ ᱠᱚ ᱧᱟᱢ ᱢᱟ᱾ ᱛᱚ ᱚᱱᱟ ᱫᱟᱹᱵᱤ ᱠᱚ ᱟᱞᱮ ᱵᱟᱝ ᱯᱩᱨᱚᱱ ᱟᱠᱟᱱ ᱵᱷᱳᱨ ᱱᱚᱝᱠᱟ ᱜᱮ ᱟᱞᱮ ᱞᱮ ᱫᱩᱲᱩᱵ ᱠᱚᱜᱼᱟ ᱟᱨ ᱪᱮᱫ ᱦᱚᱸ ᱟᱹᱛᱩ ᱨᱮ ᱵᱟᱞᱮ ᱠᱟᱹᱢᱤᱭᱟ, ᱚᱠᱚᱭᱟᱜ ᱪᱮᱫ ᱠᱟᱛᱷᱟ ᱦᱚᱸ ᱵᱟᱞᱮ ᱟᱸᱡᱚᱢᱟ᱾ ᱟᱨ ᱛᱮᱦᱮᱧ ᱚᱠᱚᱭ ᱠᱚ ᱥᱮᱴᱮᱨ ᱞᱮᱱᱟ ᱱᱚᱰᱮ ᱟᱯᱮᱭᱟᱜ ᱫᱩᱲᱩᱵ ᱴᱷᱟᱶ ᱨᱮ? ᱱᱚᱰᱮ ᱚᱠᱚᱭ ᱦᱚᱸ ᱵᱟᱠᱚ ᱦᱮᱡ ᱟᱠᱟᱱᱟ, ᱟᱞᱮᱭᱟᱜ ᱠᱟᱛᱷᱟ ᱜᱮᱛᱚ ᱪᱤᱞᱤ ᱦᱚᱸ ᱵᱟᱠᱚ ᱟᱸᱡᱚᱢᱮᱜᱼᱟ᱾ ᱛᱚ ᱯᱨᱚᱥᱟᱥᱚᱱ ᱠᱤ ᱱᱚᱰᱮ ᱟᱯᱮ ᱢᱮᱰᱤᱠᱮᱞ ᱥᱴᱟᱯ ᱟᱞᱮ ᱢᱮᱰᱤᱠᱮᱞ ᱥᱴᱟᱯ ᱦᱚᱸ ᱵᱟᱠᱚ ᱦᱮᱡ ᱟᱠᱟᱱᱟ᱾ ᱛᱚ ᱟᱯᱮ ᱥᱟᱱᱛᱚᱱᱟ ᱮᱢ ᱞᱟᱹᱜᱤᱫ ᱫᱚ ᱚᱠᱚᱭ ᱦᱚᱸ ᱵᱟᱹᱱᱩᱜ ᱠᱚᱣᱟ? ᱥᱟᱱᱛᱚᱱᱟ ᱮᱢ ᱞᱟᱹᱜᱤᱫ ᱪᱤᱞᱤ ᱦᱚᱸ ᱵᱟᱹᱪᱩᱜ ᱠᱚᱣᱟ᱾ ᱚᱱᱟᱛᱮ ᱟᱞᱮ ᱱᱚᱝᱠᱟ ᱞᱮ ᱫᱩᱲᱩᱵ ᱟᱠᱟᱱᱟ᱾ ᱛᱚ ᱛᱤᱱᱟᱹᱜ ᱫᱤᱱ ᱯᱮ ᱫᱩᱲᱩᱵᱼᱟ ᱱᱚᱝᱠᱟ ᱫᱚ? ᱟᱞᱮ ᱡᱟᱦᱟᱸ ᱛᱤᱱᱟᱹᱜ ᱵᱷᱳᱨ ᱟᱞᱮᱭᱟᱜ ᱫᱟᱹᱵᱤ ᱵᱟᱝ ᱯᱩᱨᱚᱱ ᱟᱠᱟᱱᱟ, ᱤᱱᱟᱹᱜ ᱵᱷᱳᱨ ᱟᱞᱮ ᱫᱩᱲᱩᱵ ᱟᱠᱟ ᱜᱮᱞᱮ ᱛᱟᱦᱮᱱᱟ᱾ ᱠᱟᱱᱟ ᱥᱩᱨᱚᱵᱷᱤ ᱵᱟᱱᱰᱤᱭᱟ᱾ ᱟᱨ ᱛᱤᱥᱤᱧ ᱛᱤᱱᱟᱹᱜ ᱨᱮ ᱱᱚᱰᱮ ᱦᱩᱭ ᱠᱟᱱᱟ? ᱟᱞᱮ ᱱᱤᱢᱤᱱ ᱩᱵᱟᱭᱮᱱ ᱜᱮᱭᱟ 2005 ᱛᱮ 2022 ᱩᱵᱟᱭᱮᱱ ᱜᱮᱭᱟ᱾ ᱠᱮᱵᱚᱲᱚ ᱥᱟᱢᱟ ᱜᱚᱨᱵᱷᱚᱵᱚᱛᱤ ᱮᱸᱜᱟ ᱠᱚ ᱟᱹᱜᱩ ᱞᱟᱹᱜᱤᱫ ᱢᱮᱱᱛᱮ ᱥᱚᱨᱠᱟᱨ ᱨᱤᱠᱟᱹ ᱞᱮᱫ ᱞᱮᱭᱟ᱾ ᱱᱚᱣᱟ ᱫᱚ ᱮᱥᱩ ᱯᱩᱨᱮ ᱯᱟᱭᱴᱤ ᱡᱟ ᱪᱤᱢᱤ ᱱᱟᱢ ᱱᱟᱢ ᱨᱳᱜᱟ ᱵᱤᱢᱟᱨ ᱦᱤᱡᱩᱜ ᱛᱟᱱᱟ, ᱥᱟᱵᱮᱱ ᱞᱮᱠᱟᱱ ᱨᱳᱜᱟ ᱵᱤᱢᱟᱨ ᱨᱮᱭᱟᱜ ᱥᱚᱨᱵᱷᱮ ᱨᱮᱞᱮ ᱛᱟᱱᱟ, ᱮᱱ ᱨᱳᱜᱟ ᱵᱤᱢᱟᱨ ᱦᱚᱸ ᱠᱚ ᱢᱮᱰᱤᱠᱟᱞ ᱛᱮ ᱟᱹᱜᱩ ᱨᱮᱞᱮ ᱛᱟᱱᱟ᱾ ᱮᱱ ᱞᱮᱠᱟ ᱥᱚᱵᱮᱱ ᱞᱮᱠᱟᱱ ᱯᱟᱭᱴᱤ ᱯᱟᱭᱴᱤ ᱨᱮᱞᱮ ᱛᱟᱱᱟ, ᱠᱤᱱᱛᱩ ᱨᱳᱜᱟ ᱵᱤᱢᱟᱨ ᱦᱤᱡᱩᱜ ᱮᱱ ᱫᱚ ᱟᱥᱟᱢᱟᱱ ᱠᱚ ᱩᱲᱩ ᱞᱮ ᱛᱟᱱᱟ ᱠᱚ᱾ ᱫᱤᱠᱩ ᱢᱟᱨᱟᱝ ᱢᱟᱨᱟᱝ ᱪᱟᱹᱠᱨᱤ ᱱᱚᱠᱨᱤ ᱠᱚ ᱪᱮᱫ ᱱᱮᱛᱟ ᱠᱚ ᱢᱮᱱᱛᱮ ᱡᱮ ᱤᱱᱛᱮ ᱫᱚ ᱟᱥᱟ ᱫᱤᱫᱤ ᱠᱚ ᱩᱲᱩᱜ ᱛᱮᱱᱮ, ᱠᱤᱱᱛᱩ ᱯᱚᱭᱥᱟ ᱮᱢ ᱫᱤᱯᱤᱞᱮᱝ ᱫᱚ ᱟᱥᱟ ᱫᱤᱫᱤ ᱠᱚ ᱨᱤᱝ ᱛᱮᱱᱮ᱾ ᱵᱷᱳᱴ ᱪᱟᱵᱟᱭᱮᱱ ᱨᱮᱫᱚ ᱟᱥᱟ ᱫᱤᱫᱤ ᱚᱠᱚᱭ ᱤᱱᱤ ᱩᱨᱩᱢᱟ ᱠᱟᱠᱚ ᱩᱨᱩᱢᱤ ᱛᱮᱱᱮ᱾ ᱮᱱᱛᱮ ᱚᱱᱟ ᱫᱚ ᱟᱞᱮᱭᱟᱜ ᱠᱟᱡᱤ ᱪᱮ ᱟᱞᱮᱭᱟᱜ ᱫᱟᱹᱵᱤ ᱚᱠᱚᱱᱟ ᱢᱮᱱᱟᱜᱼᱟ, 18ᱴᱟ ᱫᱟᱹᱵᱤ, ᱮᱱ ᱫᱟᱹᱵᱤ ᱨᱮᱭᱟᱜ ᱚᱞ ᱠᱟᱛᱮ ᱡᱩᱫᱤ ᱥᱚᱨᱠᱟᱨ ᱟᱹᱣᱨᱤ ᱮᱢᱟᱞᱮ ᱯᱚᱨᱡᱚᱱᱛᱚ ᱟᱞᱮ ᱱᱤᱠᱟ ᱜᱮᱞᱮ ᱫᱩᱵᱮ ᱠᱟᱭᱱᱚᱜᱼᱟ, ᱪᱤᱠᱟᱹᱱᱟ ᱠᱟᱞᱮ ᱯᱟᱭᱴᱤ, ᱪᱤᱠᱟᱹᱱ ᱨᱤᱯᱳᱨᱴ ᱠᱚ ᱠᱟᱞᱮ ᱮᱢ᱾ ᱟᱫᱚ ᱪᱮᱫ ᱪᱮᱫ ᱫᱟᱹᱵᱤ ᱠᱚ ᱢᱮᱱᱟᱜᱼᱟ? ᱟᱞᱮ ᱢᱟ NHM ᱥᱛᱷᱟᱭᱤ ᱱᱤᱡᱩᱠᱛᱤ ᱵᱟᱵᱚᱨᱮ ᱟᱫᱚ ᱢᱟᱥᱚᱠᱚ 18,000 ᱫᱚᱨᱢᱟ ᱞᱟᱹᱜᱤᱫ ᱞᱮ ᱫᱟᱹᱵᱤ ᱛᱮᱱᱮ᱾ ᱟᱫᱚ ᱯᱮᱱᱥᱚᱱ 5,000, ᱟᱫᱚ ᱢᱟᱥᱚᱠᱚ 5,000 ᱠᱟᱛᱮ᱾ ᱡᱩᱫᱤ ᱰᱤᱭᱩᱴᱤ ᱥᱚᱢᱚᱭ ᱨᱮ ᱚᱠᱚᱱ ᱠᱚ ᱜᱚᱡᱩᱜ ᱟᱠᱚ, ᱮᱱ ᱟᱥᱟ ᱵᱷᱚᱣᱬᱤ ᱠᱚ ᱟᱠᱚ 5 ᱞᱚᱠᱷᱚ ᱱᱟᱢᱮ ᱠᱟ ᱢᱮᱱᱛᱮᱭᱟ ᱞᱮ ᱫᱟᱹᱵᱤ ᱛᱮᱱᱮ᱾ ᱡᱳᱜᱽᱭᱚᱛᱟ ᱢᱟᱱᱮ ᱚᱠᱚᱱ ᱠᱚ ᱯᱩᱨᱟᱹ ᱠᱚ ᱯᱟᱲᱟᱣ ᱠᱟᱱᱟ, ᱮᱱ ᱦᱤᱥᱟᱹᱵ ᱛᱮ ᱤᱱᱠᱩ ANM ᱨᱮ ᱯᱨᱚᱢᱳᱥᱚᱱ ᱞᱟᱹᱜᱤᱫ ᱞᱮ ᱫᱟᱹᱵᱤ ᱛᱮᱱᱮ᱾ ᱟᱫᱚ ᱢᱮᱰᱤᱠᱮᱞ ᱨᱮ ᱟᱞᱮ ᱦᱤᱡᱩᱜ ᱠᱟᱱᱟ, ᱢᱮᱰᱤᱠᱮᱞ ᱵᱷᱤᱛᱟᱹᱨ ᱨᱮ ᱟᱠᱚ ᱫᱚ ᱥᱚᱵᱮ ᱪᱚᱯᱚᱞ ᱟᱠᱟᱱ ᱛᱮᱠᱚ ᱵᱚᱞᱚᱜᱼᱟ, ᱟᱞᱮ ᱫᱚ ᱪᱚᱯᱚᱞ ᱫᱚ ᱠᱟᱠᱚ ᱟᱫᱮᱨ ᱜᱮ᱾ ᱮᱱᱮ ᱮᱱᱟ ᱠᱚ ᱟᱠᱚ ᱪᱮᱫ ᱞᱟᱹᱜᱤᱫ ᱠᱚ ᱪᱚᱯᱚᱞ ᱟᱠᱟᱱ ᱛᱮᱠᱚ ᱵᱚᱞᱚ ᱛᱟᱦᱮᱱᱟ, ᱟᱞᱮ ᱦᱚᱸ ᱪᱚᱯᱚᱞ ᱨᱮᱭᱟᱜ ᱚᱫᱷᱤᱠᱟᱨ ᱠᱚ ᱮᱢᱟ ᱞᱮ ᱠᱟᱱ᱾ ᱛᱚ ᱫᱤᱫᱤ, ᱛᱤᱥ ᱪᱚᱯᱚᱞ ᱠᱚ ᱤᱫᱤ ᱠᱟᱛᱮ ᱵᱷᱤᱛᱟᱹᱨ ᱯᱮ ᱥᱮᱱᱚᱜ ᱫᱚ ᱪᱮᱫᱟᱜ ᱠᱚ ᱢᱟᱱᱟ ᱯᱮ ᱛᱟᱦᱮᱱᱟ ᱠᱚ? ᱪᱚᱯᱚᱞ ᱫᱚ ᱠᱟᱠᱚ ᱟᱫᱮᱨ ᱨᱮ ᱛᱟᱦᱮᱱᱟ, ᱢᱟᱱᱟ ᱠᱟᱱᱟ ᱠᱚ᱾ ᱛᱚ ᱟᱯᱮ ᱫᱚ ᱱᱤᱱᱟᱹᱜ ᱫᱟᱹᱵᱤ ᱠᱚ ᱠᱟ ᱯᱩᱨᱚᱱᱚᱜ ᱫᱚ ᱟᱯᱮ ᱪᱮᱫᱟᱜ ᱯᱮ ᱪᱤᱠᱟᱹᱭᱟ? ᱫᱟᱹᱵᱤ ᱠᱟ ᱯᱩᱨᱚᱱᱚᱜ ᱯᱚᱨᱡᱚᱱᱛᱚ ᱱᱤᱝᱠᱟ ᱜᱮᱞᱮ ᱫᱩᱵᱮ ᱠᱮᱭᱟ ᱱᱚᱣᱟ ᱠᱟᱞᱮ ᱯᱟᱭᱴᱤᱭᱟ᱾ ᱪᱤᱠᱮᱱ ᱨᱤᱯᱳᱨᱴ ᱠᱚ ᱠᱟᱞᱮ ᱮᱢᱮᱭᱟ᱾ ᱟᱛᱳ ᱨᱮᱱᱟᱜ TB medicine ᱠᱚ ᱡᱚᱢ ᱛᱟᱱᱟ ᱦᱚᱲ ᱠᱚ, ᱤᱱᱠᱩ ᱡᱩᱫᱤ ᱪᱟᱵᱟᱭᱮᱱ ᱨᱮᱫᱚ ᱟᱫᱷᱟᱨ ᱪᱟᱵᱟᱭᱮᱱ ᱠᱷᱟᱱ ᱤᱱᱠᱩ ᱛᱟᱭᱤ ᱜᱮ ᱱᱚᱣᱟ ᱠᱚ᱾ ଆମେ ଏ ଲଢ଼େଇରେ ଜାରି ରହିବ। ଆମ ଗାଁର କୌଣସି କାମ କରିବୁନି। କୌଣସି ମା ମାନେ କି ମୃତ୍ୟୁମାର କି ଅଣସଂକ୍ରମଣ ରୋଗ, TB, jaundice, କୁଷ୍ଠରୋଗୀ, ଏମାନଙ୍କର ରୋଗ ଆମକୁ କେବଳ ସରକାର ନିଯୁକ୍ତି କରିଥିଲା ମା ମୃତ୍ୟୁ ହାର କମେଇବା ପାଇଁ। କିନ୍ତୁ ବର୍ତ୍ତମାନ ସରକାର ଆମକୁ କେତେ 52-50 ଟଙ୍କା ଦେଲାଣି, ଯାହାଫଳରେ କି ଆମ ଘର ଗୋଟେ ଆଶା ମାନେ ଫୁରସତ ପାଉନାହାନ୍ତି ନିଜ ଛୁଆ ପିଲାଙ୍କର ଯତ୍ନ ନେବା ପାଇଁ। ଆଉ ଏମିତି, ହଁ, ଆଉ ଏମିତି କାମ ଏମିତି କାମରେ ସେ ନିଜ ନିୟୋଜିତ କରିଛନ୍ତି, ଆଶା ତା ଛୁଆମାନଙ୍କ ପାଇଁ 5 ମିନିଟ୍ ବି ଗୋଟେ ସେକେଣ୍ଡ ବି ସମୟ ବାହାର କରିପାରୁନାହାନ୍ତି। ତେଣୁ ସରକାରଙ୍କୁ ମୁଁ ଅନୁରୋଧ କରୁଛି, ଆଶାମାନଙ୍କ ପ୍ରତି ସେ ଟିକେ ଦୃଷ୍ଟି ପକାନ୍ତୁ, ଆଉ ପ୍ରକୃତରେ କାମଟା କେଉଁଠି ଆରମ୍ଭ ହେଉଛି ସେଇଟାକୁ ସେ ଲକ୍ଷ୍ୟ କରିକି ଦେଖନ୍ତୁ।